ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱯᱮ ᱧᱮᱞ ᱮᱫᱟ, ᱢᱟᱱᱮ ᱢᱟᱫ ᱟᱴᱮ ᱪᱮᱫ ᱞᱮᱠᱟ ᱧᱮᱞᱚᱜ ᱠᱟᱱᱟ᱾ ᱮᱛᱚ ᱥᱤᱛᱩᱝ ᱠᱟᱫᱟᱭ, ᱫᱚᱢᱮ ᱡᱳᱨ ᱥᱤᱛᱩᱝ ᱠᱟᱫᱟᱭ᱾ ᱟᱨ ᱥᱤᱢ ᱠᱚ ᱠᱚ ᱠᱚᱜ ᱠᱟᱱᱟ᱾ ᱟᱨ ᱪᱟᱞᱟᱜ ᱠᱟᱹᱱᱟᱹᱧ ᱛᱩᱯᱩᱱ, ᱦᱮᱸ᱾ ᱢᱟᱱᱮ ᱪᱮᱫ ᱤᱧ ᱢᱮᱛᱟ ᱯᱮᱭᱟ, ᱪᱟᱞᱟᱣ ᱞᱤᱱᱟᱹᱧ ᱟᱨ ᱱᱚᱜᱼᱚᱭ ᱵᱚᱥᱛᱟ ᱟᱨ ᱥᱟᱵᱚᱱ ᱜᱩᱸᱲᱟᱹ ᱤᱫᱤ ᱫᱚᱧ ᱦᱤᱲᱤᱧ ᱟᱠᱟᱫᱟ᱾ ᱫᱤᱭᱮ ᱚᱱᱟ ᱟᱹᱜᱩ ᱜᱮ ᱟᱨᱦᱚᱸᱧ ᱨᱩᱣᱟᱹᱲ ᱞᱮᱱᱟ᱾ ᱢᱟᱱᱮ ᱵᱟᱵᱟ ᱫᱚᱧ ᱡᱟᱹᱯᱤᱫ ᱦᱚᱴᱚ ᱠᱟᱫᱮᱭᱟ, ᱟᱡ ᱵᱟᱵᱟ ᱥᱟᱶ ᱢᱮᱱᱟᱭᱟ, ᱟᱡ ᱵᱩᱰᱤ ᱫᱚ ᱚᱱᱛᱮ ᱜᱮ ᱢᱮᱨᱚᱢᱮ ᱟᱹᱜᱩ ᱟᱠᱟᱫ ᱠᱤᱱᱟ᱾ ᱢᱟᱱᱮ ᱪᱮᱫ ᱠᱚ ᱪᱮᱫ ᱩᱭᱦᱟᱹᱨ ᱠᱟᱜ ᱠᱟᱱᱟ, ᱤᱧ ᱦᱚᱸ ᱵᱟᱹᱧ ᱵᱟᱲᱟᱭᱟ᱾ ᱱᱚᱣᱟ ᱟᱹᱜᱩ ᱪᱮᱫ ᱡᱟᱢᱟ ᱠᱚᱧ ᱥᱟᱵᱚᱱᱟ, ᱚᱱᱟ ᱡᱤᱱᱤᱥ ᱵᱟᱹᱧ ᱟᱹᱜᱩ ᱠᱟᱫᱟ, ᱪᱮᱫ ᱨᱤᱧ ᱥᱟᱵᱚᱱᱟ, ᱚᱱᱟ ᱡᱤᱱᱤᱥ ᱵᱟᱹᱧ ᱟᱹᱜᱩ ᱠᱟᱫᱟ᱾ ᱤᱱᱟᱹ ᱦᱚᱛᱮᱡ ᱛᱮ ᱟᱨᱦᱚᱸᱧ ᱨᱩᱣᱟᱹᱲ ᱮᱱᱟ ᱵᱚᱥᱛᱟ ᱟᱨ ᱥᱟᱵᱚᱱ ᱜᱩᱸᱲᱟᱹ ᱟᱹᱜᱩ᱾ ᱢᱟᱱᱮ ᱠᱮᱱᱮᱞ ᱫᱟᱜ ᱦᱤᱡᱩᱜ ᱠᱟᱱᱟ ᱱᱚᱰᱮ᱾ ᱞᱟᱸᱜᱟ ᱪᱟᱵᱟᱭᱮᱱᱟᱹᱧ, ᱦᱟᱱᱮ ᱚᱱᱛᱮ ᱠᱷᱚᱱ ᱦᱮᱡ ᱱᱟᱹᱧ᱾ ᱟᱨ ᱛᱳᱯᱳ ᱞᱮᱱᱟᱹᱧ ᱤᱧ ᱛᱟᱲᱟᱛᱟᱲᱤ᱾ ᱢᱟᱱᱮ ᱠᱟᱹᱴᱤᱡ ᱠᱟᱹᱴᱤᱡ ᱦᱤᱡᱩᱜ ᱠᱟᱱᱟ, ᱦᱚᱞᱟ ᱢᱟᱦᱫᱮᱨ ᱫᱚ ᱵᱮᱥᱤ ᱜᱮ ᱦᱤᱡᱩᱜ ᱠᱟᱱ ᱛᱟᱦᱮᱸᱫ᱾ ᱛᱮᱦᱮᱧ ᱫᱚ ᱠᱟᱹᱴᱤᱡ ᱠᱚᱢ ᱟᱠᱟᱱᱟ, ᱵᱟᱨ ᱥᱮᱫ ᱠᱚ ᱤᱫᱤᱭᱮᱫᱟ ᱦᱟᱱᱛᱮ ᱱᱟᱛᱮ᱾ ᱛᱚ ᱪᱟᱞᱟᱣ ᱞᱮᱱ ᱜᱤᱧ ᱛᱩᱯᱩ ᱦᱚᱫᱚᱜ ᱟᱹᱧ, ᱵᱟᱵᱟ ᱱᱟᱜ ᱠᱷᱟᱱᱮ ᱵᱮᱨᱮᱫᱼᱟ, ᱡᱩᱫᱤ ᱵᱮᱨᱮᱫᱟᱭ ᱥᱮ ᱟᱫᱚ ᱵᱟᱭ ᱡᱟᱹᱯᱤᱫᱟ᱾ ᱟᱨ ᱡᱩᱫᱤ ᱵᱮᱨᱮᱫ ᱛᱚᱨᱟ ᱡᱚᱢ ᱦᱚᱪᱚᱭᱤᱧ ᱛᱟᱦᱚᱞᱮ ᱴᱷᱤᱠ ᱜᱮᱭᱟ, ᱡᱩᱫᱤ ᱤᱧ ᱵᱟᱭ ᱧᱟᱢᱤᱧᱟ ᱟᱫᱚ ᱵᱟᱭ ᱡᱟᱹᱯᱤᱫᱟ᱾ ᱥᱟᱨᱟᱫᱤᱱ ᱢᱟ ᱠᱚᱭᱚᱜ ᱵᱟᱲᱟ ᱪᱟᱦᱟᱵ ᱵᱟᱲᱟ ᱜᱮ ᱦᱩᱭᱩᱜ ᱛᱤᱧᱟᱹ᱾ ᱛᱚ ᱴᱩᱠᱩ ᱴᱩᱧ ᱛᱩᱯᱩ ᱦᱚᱫᱚᱜᱼᱟ, ᱪᱟᱞᱟᱣ ᱦᱚᱫᱚᱜ ᱟᱹᱧ᱾ ᱢᱟᱱᱮ ᱮᱱᱟᱱ ᱢᱤᱫ ᱫᱷᱟᱣ ᱤᱧ ᱦᱮᱡ ᱞᱮᱱᱟ, ᱫᱤᱭᱮ ᱦᱮᱡ ᱠᱟᱛᱮᱧ ᱧᱮᱞᱟ ᱪᱮᱫ ᱵᱟᱹᱱᱩᱜᱼᱟ, ᱟᱨᱦᱚᱸᱧ ᱨᱩᱣᱟᱹᱲ ᱪᱟᱞᱟᱣ ᱠᱟᱱᱟ᱾ ᱦᱚᱪᱪᱷᱮ ᱮᱱᱟᱱ ᱡᱟᱹᱯᱤᱫ, ᱢᱟᱱᱮ ᱡᱟᱹᱯᱤᱫ ᱞᱮᱫᱟ ᱵᱟᱵᱟ ᱫᱚ, ᱛᱩᱯᱩ ᱠᱷᱚᱱ ᱦᱮᱡ ᱠᱟᱛᱮ ᱥᱮ ᱟᱫᱚ ᱵᱷᱤᱰᱤᱭᱳ ᱜᱮ ᱵᱟᱹᱧ ᱠᱚᱨᱟᱣ ᱠᱟᱫᱟ᱾ ᱫᱤᱭᱮ ᱚᱱᱟ ᱥᱟᱶᱛᱮ ᱤᱧ ᱦᱚᱸᱧ ᱜᱤᱛᱤᱡ ᱮᱱᱟ ᱫᱟᱠᱟ ᱠᱚ ᱡᱚᱢ ᱵᱟᱲᱟ ᱠᱟᱛᱮ᱾ ᱟᱨ ᱥᱳᱱᱟ ᱧᱮᱞᱮ ᱯᱮ, ᱛᱤᱛᱤ ᱫᱤᱥᱟᱹ ᱟᱠᱟᱫ ᱠᱚᱣᱟᱭ, ᱛᱤᱛᱤ᱾ ᱟᱨ ᱱᱚᱣᱟ ᱫᱷᱟᱨᱮ ᱫᱚ ᱥᱟᱨᱟᱫᱤᱱ ᱛᱤᱛᱤ, ᱩᱠᱩᱨ ᱛᱤᱛᱤ ᱦᱟᱹᱱᱤ ᱫᱤᱥᱟᱹᱭ ᱠᱟᱱ ᱪᱚ ᱯᱮ ᱵᱟᱝ ᱪᱚ ᱟᱯᱮ ᱫᱚ᱾ ᱦᱟᱹᱱᱤ ᱢᱚᱡᱽ ᱮ ᱪᱤᱠᱟᱹᱭᱮᱫ ᱛᱮ᱾ ᱩᱠᱩᱞᱤ ᱛᱤᱛᱤ, ᱩᱠᱩᱞᱤ᱾ ᱚᱸᱰᱮ ᱪᱟᱞᱮ ᱨᱮ ᱫᱩᱲᱩᱵ ᱠᱚᱜᱼᱟ᱾ ᱪᱤᱞᱤ ᱧᱟᱢᱮᱫ ᱠᱚᱣᱟᱢ? ᱛᱚᱢ ᱠᱚᱭᱚᱜ ᱠᱟᱜᱼᱟᱭ ᱟᱨ ᱦᱩᱭ ᱦᱩᱭᱩᱜᱼᱟ ᱱᱟᱜ ᱠᱷᱟᱱ᱾ ᱪᱤᱞᱤ ᱠᱚᱭᱚᱜ ᱠᱟᱢ ᱥᱳᱱᱟ? ᱟᱨ ᱥᱩᱴ, ᱱᱤᱭᱟᱹ ᱫᱚ ᱪᱮᱫ ᱥᱩᱴ ᱠᱟᱱ ᱛᱟᱢᱟ? ᱪᱷᱤᱲᱟ ᱥᱩᱴ? ᱥᱴᱟᱭᱤᱞ ᱥᱩᱴ? ᱦᱮᱸ? ᱠᱚᱭᱚᱜ ᱛᱟᱢ ᱱᱚᱛᱮ᱾ ᱱᱚᱜᱼᱚᱭ ᱱᱚᱣᱟ ᱪᱮᱫ ᱠᱟᱱᱟ? ᱱᱚᱜᱼᱚᱭ᱾ ᱪᱤᱠᱟᱹᱛᱮ ᱵᱷᱩᱜᱟᱹᱜ ᱠᱟᱱ ᱛᱟᱢᱟ? ᱦᱮᱸ? ᱥᱮ ᱚᱱᱠᱟᱱᱟᱜ ᱜᱮᱠᱚ ᱠᱤᱨᱤᱧ ᱠᱟᱜ ᱢᱮᱭᱟ? ᱚᱱᱠᱟᱱᱟᱜ ᱜᱮᱠᱚ ᱠᱤᱨᱤᱧ ᱠᱟᱜ ᱢᱮᱭᱟ ᱪᱮ? ᱥᱴᱟᱭᱤᱞ ᱥᱩᱴ ᱠᱚ ᱠᱤᱨᱤᱧ ᱠᱟᱜ ᱢᱮᱭᱟ, ᱦᱮᱸ ᱵᱟᱝ? ᱥᱴᱟᱭᱤᱞ ᱥᱩᱴ, ᱦᱮᱸ ᱥᱮ? ᱡᱟᱹᱯᱤᱫ ᱠᱷᱚᱱ ᱵᱮᱨᱮᱫ ᱠᱟᱛᱮ ᱢᱮᱫ ᱠᱚ ᱪᱤᱠᱟᱹ ᱯᱷᱩᱞᱟᱹᱣ ᱟᱠᱟᱱ ᱛᱟᱢᱟ? ᱚᱱᱟ ᱫᱚ ᱨᱮᱱᱟᱜ ᱡᱟᱞᱟ ᱥᱤᱧ ᱦᱚᱛᱮᱡ ᱛᱮ ᱵᱟᱭ ᱫᱤᱥᱟᱹᱜ ᱠᱟᱱᱟ ᱵᱷᱟᱜᱮ ᱴᱷᱤᱠ᱾ ᱚᱱᱟᱢ ᱡᱷᱤᱡᱟ? ᱡᱷᱤᱡ? ᱡᱷᱤᱡᱟᱢ? ᱛᱤᱸᱜᱩᱱ ᱛᱮ ᱡᱷᱤᱡ ᱢᱮ᱾ ᱛᱤᱸᱜᱩᱱ ᱛᱮ ᱡᱷᱤᱡ ᱢᱮ᱾ ᱟᱨ ᱠᱟᱱᱛᱷᱟ ᱨᱮᱢ ᱯᱩᱛᱩ ᱠᱟᱜ ᱫᱚ ᱛᱟᱥᱮ ᱦᱩᱭᱩᱜᱼᱟ᱾ ᱮᱠᱷᱚᱱ ᱵᱚᱦᱩ ᱥᱤᱛᱩᱝ ᱢᱮᱱᱟᱜ ᱜᱮᱭᱟ᱾ 3ᱴᱟ ᱱᱮᱜᱼᱮ ᱵᱟᱡᱟᱜ ᱠᱟᱱᱟ᱾ ᱪᱮᱫ ᱪᱚ ᱞᱟᱹᱭᱫᱟᱭ? ᱪᱮᱫ ᱮᱢᱟᱢᱟᱹᱧ? ᱚ, ᱢᱮᱛᱟ ᱫᱤᱧ ᱫᱟᱠᱟᱧ ᱡᱚᱢ ᱦᱚᱪᱚ ᱢᱮᱭᱟ᱾ ᱚᱱᱟᱜᱮ ᱠᱚᱭ ᱫᱟᱭ᱾ ᱫᱮᱱ, ᱫᱮᱱ, ᱫᱮᱱ᱾ ᱵᱟᱭ ᱵᱟᱭ, ᱴᱟᱴᱟ᱾ ᱩᱱᱤ ᱫᱚ ᱯᱷᱳᱱ ᱫᱚ ᱵᱟᱭ ᱠᱚᱭᱚᱜ ᱠᱟᱫᱟ, ᱩᱱᱤ ᱫᱚ ᱞᱟᱦᱟ ᱥᱮᱫ ᱮ ᱠᱚᱭᱚᱜ ᱮᱫᱟ᱾ ᱫᱟᱠᱟᱧ ᱡᱚᱢ ᱦᱚᱪᱚᱭᱮ ᱞᱟᱹᱜᱤᱫ, ᱫᱟᱠᱟ ᱟᱹᱣᱨᱤᱧ ᱡᱚᱢ ᱦᱚᱪᱚᱭᱮᱭᱟ᱾ ᱟᱨ ᱮᱱᱟᱱ ᱥᱮ ᱱᱚᱣᱟ ᱠᱟᱹᱴᱩᱵ ᱨᱮ ᱚᱸᱰᱮ ᱢᱟᱱᱮ ᱥᱤᱨᱵᱟᱹᱣ ᱠᱟᱱ ᱛᱤᱧᱟ, ᱟᱹᱰᱤ ᱡᱳᱨ ᱵᱟᱡᱟᱣ ᱮᱱ ᱛᱤᱧᱟ᱾ ᱚᱱᱟ ᱛᱷᱟᱹᱨᱤ ᱵᱟᱹᱴᱤ ᱫᱚᱦᱚ ᱴᱷᱮᱱ ᱪᱟᱢᱚᱪ ᱛᱮ ᱪᱚ, ᱟᱹᱞᱩ ᱦᱩᱭᱩᱜ ᱛᱮ ᱪᱮᱫ ᱛᱮ ᱪᱚ, ᱵᱟᱵᱟᱨᱮ, ᱢᱟᱱᱮ ᱟᱨᱠᱤ ᱜᱩᱛᱩᱭᱮᱱ ᱛᱤᱧᱟ, ᱟᱹᱰᱤ ᱡᱳᱨ ᱵᱟᱡᱟᱣ ᱮᱱ ᱛᱤᱧᱟ, ᱟᱨ ᱢᱟᱭᱟᱝ ᱫᱚᱢᱮ ᱡᱚᱨᱚᱭᱮᱱ ᱛᱤᱧᱟ᱾ ᱮᱠᱷᱚᱱᱳ ᱦᱟᱹᱥᱩᱧ ᱠᱟᱱ ᱜᱮ, ᱥᱤᱨᱵᱟᱹᱣ ᱠᱟᱱ ᱛᱤᱧᱟ ᱨᱟᱢᱟ᱾ ᱪᱮᱫ ᱡᱟ ᱡᱟ ᱴᱷᱮᱞᱟᱣᱤᱧ ᱠᱟᱱᱟ? ᱩᱱᱤ ᱪᱮᱫ ᱴᱷᱮᱞᱟᱣᱤᱧ ᱠᱟᱱᱟ? ᱪᱮᱫ ᱨᱮ? ᱫᱟᱠᱟ ᱨᱮᱸᱜᱮᱡ ᱠᱟᱜ ᱢᱮᱭᱟ ᱠᱤ? ᱞᱟᱹᱭ ᱢᱮ᱾ ᱟᱢ ᱠᱤ ᱫᱟᱠᱟ ᱨᱮᱸᱜᱮᱡ ᱠᱟᱜ ᱢᱮᱭᱟ? ᱦᱮᱸ? ᱫᱟᱠᱟ ᱨᱮᱸᱜᱮᱡ ᱠᱟᱫᱮ, ᱫᱟᱠᱟ ᱡᱚᱢ ᱢᱮ, ᱪᱚᱞᱚ᱾ ᱥᱚᱱᱟ, ᱱᱚᱛᱮ ᱠᱚᱭᱚᱜ ᱢᱮ᱾ ᱤᱧ ᱥᱮᱫ ᱠᱚᱭᱚᱜ ᱢᱮ, ᱤᱧ ᱥᱮᱫ, ᱤᱧ ᱥᱮᱫ᱾ ᱢᱮᱫ ᱵᱟᱭ ᱡᱟᱹᱯᱤᱫᱚᱜ ᱠᱟᱱ ᱛᱟᱭᱟ᱾ ᱟᱡ ᱨᱩᱴᱤ ᱤᱥᱤᱱᱟᱭ᱾ ᱟᱹᱰᱤ ᱠᱷᱟᱹᱯᱟᱹᱨᱤ ᱧᱟᱯᱟᱢ ᱞᱮ ᱤᱥᱤᱱ ᱠᱮᱫᱟ᱾ ᱠᱷᱟᱹᱯᱟᱹᱨᱤ ᱧᱟᱯᱟᱢ᱾ ᱩᱱᱤ ᱜᱮ ᱟᱥᱚᱞ ᱵᱚᱫᱢᱟᱥ᱾ ᱨᱩᱴᱤ ᱤᱥᱤᱱ ᱫᱟᱭ᱾ ᱠᱷᱟᱞᱟ ᱠᱚᱢ ᱪᱮᱫ ᱵᱟᱝ? ᱠᱷᱟᱞᱟ ᱠᱚᱢ᱾ ᱠᱷᱟᱞᱟᱜ ᱢᱮ, ᱤᱭᱟᱹᱭ ᱢᱮ᱾ ᱟᱫᱚ ᱡᱟᱹᱯᱤᱫ ᱥᱟᱱᱟᱭᱮ ᱠᱟᱱᱟ ᱱᱤᱛᱚᱜ ᱫᱚ᱾ ᱫᱚ, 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 ᱪᱟᱞᱟᱜ ᱢᱮ᱾ ᱱᱚᱜᱼᱚᱭ ᱟᱡ ᱡᱟᱭᱜᱟ᱾ ᱠᱷᱟᱹᱯᱟᱹᱨᱤ ᱢᱮ ᱤᱭᱟᱹ᱾ ᱡᱟᱭᱜᱟ ᱛᱮ ᱵᱟᱭ ᱫᱤᱥᱟᱹᱭᱮᱫ ᱛᱟᱭᱟ ᱥᱮ ᱪᱮᱫ? ᱡᱟᱭᱜᱟ ᱚᱠᱟ ᱞᱮᱠᱟ? ᱛᱮ ᱡᱟᱭᱜᱟ ᱵᱟᱭ ᱫᱤᱥᱟᱹᱭᱮᱫ ᱛᱟᱭ ᱫᱚ᱾ ᱚᱠᱟᱨᱮ ᱡᱟᱭᱜᱟ ᱛᱟᱢ? ᱞᱟᱹᱭ ᱛᱟᱭ ᱢᱮ᱾ ᱚᱠᱟᱨᱮ ᱡᱟᱭᱜᱟ ᱛᱟᱢ? ᱡᱟᱭᱜᱟ ᱵᱟᱭ ᱫᱤᱥᱟᱹᱭᱮᱫ ᱛᱟᱭᱟ᱾ ᱚᱠᱟᱨᱮ ᱡᱟᱭᱜᱟ ᱛᱟᱢ ᱵᱟᱵᱟ? ᱚᱠᱟᱨᱮ ᱡᱟᱭᱜᱟ ᱛᱟᱢ? ᱚᱠᱟᱨᱮ ᱡᱟᱭᱜᱟ ᱛᱟᱢ? ᱛᱮᱦᱮᱧ ᱫᱚ ᱵᱟᱭ ᱫᱤᱥᱟᱹᱭᱮᱫ ᱛᱟᱢᱟ? ᱚᱠᱟᱨᱮ ᱡᱟᱭᱜᱟ? ᱞᱟᱯᱟᱜ ᱞᱟᱯᱟᱜ ᱪᱷᱚ ᱠᱟᱱᱟᱭ, ᱛᱮ ᱞᱟᱯᱟᱜ᱾ ᱞᱟᱯᱟᱜ ᱪᱷᱚ ᱵᱟᱠᱷᱟᱱ ᱪᱤᱠᱟᱹ ᱫᱩᱦᱟᱹᱜ ᱠᱟᱱᱟ? ᱦᱮᱸ? ᱚᱱᱠᱟᱱ ᱜᱳᱞ ᱫᱚ? ᱪᱤᱠᱟᱱ ᱜᱳᱞ ᱪᱚ? ᱟᱢ ᱫᱚ ᱨᱩᱴᱤ ᱠᱚᱢ ᱡᱚᱢ ᱠᱟᱫᱟ, ᱟᱫᱚ ᱜᱷᱩᱢᱩᱭ ᱢᱮ, ᱦᱮᱸ ᱵᱟᱝ? ᱟᱢ ᱫᱚ ᱨᱩᱴᱤ ᱠᱚ ᱡᱚᱢ ᱠᱟᱫᱟ, ᱟᱫᱚ ᱜᱷᱩᱢᱩᱭ ᱢᱮ᱾ ᱟᱢ ᱫᱚ ᱤᱥᱤᱱ ᱛᱚᱨᱟᱧ ᱮᱢᱟ ᱢᱮᱭᱟ᱾ ᱪᱮᱫᱟᱜ ᱮᱢ ᱨᱟᱹᱜᱤᱜ ᱠᱟᱱᱟ? ᱱᱤᱛᱚᱜ ᱫᱚ ᱡᱟᱹᱯᱤᱫ ᱥᱟᱱᱟᱭᱮ ᱠᱟᱱᱟ ᱡᱟᱹᱱᱤᱡ ᱪᱚ, ᱵᱟᱝ ᱡᱟᱹᱯᱤᱫ ᱥᱟᱱᱟᱭᱮ ᱠᱟᱱ ᱪᱚ, ᱢᱮᱫ ᱛᱮ ᱮᱠᱫᱚᱢ ᱯᱚᱨᱤᱥᱠᱟᱨ ᱧᱮᱞᱚᱜ ᱠᱟᱱ ᱛᱟᱭᱟ᱾ ᱩᱱᱤ ᱢᱟ ᱪᱤᱠᱟᱹᱭᱮᱫᱟᱭ? ᱪᱮᱫᱟᱜ ᱚᱱᱠᱟᱭ ᱫᱟᱢ ᱢᱮ? ᱢᱚᱥᱟᱨᱤ ᱠᱚ ᱠᱷᱟᱴᱟᱣ ᱦᱩᱭᱩᱜᱼᱟ, ᱢᱚᱥᱟᱨᱤ ᱠᱚ, ᱢᱚᱥᱟᱨᱤ ᱠᱚ ᱠᱷᱟᱴᱟᱣ ᱦᱩᱭᱩᱜᱼᱟ, ᱨᱟᱱᱤᱧ ᱡᱚᱢ ᱦᱚᱪᱚᱭᱮᱭᱟ, ᱛᱟᱨᱯᱚᱨᱮ ᱜᱷᱩᱢᱩᱭᱟᱭ᱾ ᱦᱮᱸ ᱵᱟᱝ? ᱦᱮᱸ ᱪᱮ, ᱥᱳᱭᱮᱴᱟᱨᱤᱧ ᱦᱚᱨᱚᱜ ᱟᱫᱮ ᱛᱟᱦᱮᱱᱟ, ᱟᱫᱚ ᱫᱚᱢᱮ ᱦᱚᱪᱪᱷᱮ ᱦᱚᱭ ᱫᱟᱭ, ᱫᱤᱭᱮ ᱧᱤᱫᱟᱹ ᱵᱮᱲᱟ ᱫᱚᱢᱮ ᱩᱫᱽᱜᱟᱹᱨ ᱠᱟᱱᱟ, ᱟᱨ ᱪᱮᱫᱠᱟᱭ ᱫᱟᱹᱲ ᱵᱟᱲᱟᱭᱮᱫᱟ᱾ ᱞᱩᱛᱩᱨ ᱯᱟᱯᱟᱜ ᱜᱚᱫ ᱠᱮᱫᱮᱭᱟ᱾ ᱱᱚᱜᱼᱚᱭ ᱱᱤᱛᱚᱜ ᱫᱚ ᱨᱩᱴᱤ ᱡᱚᱢ ᱦᱩᱭᱩᱜ ᱠᱟᱱᱟ᱾ ᱨᱩᱴᱤᱧ ᱟᱹᱜᱩ ᱠᱟᱣᱫᱮᱭᱟ ᱵᱟᱵᱟ, ᱟᱡ ᱵᱟᱵᱟ᱾ ᱵᱟᱵᱟ ᱵᱟᱭ ᱡᱟᱹᱯᱤᱫ ᱞᱮᱫᱟ, ᱫᱤᱭᱮ ᱤᱧ ᱦᱚᱧ ᱟᱹᱜᱩ ᱠᱟᱣᱱᱤᱡᱼᱟ᱾ ᱵᱟᱵᱟ ᱧᱮᱞ ᱯᱮ ᱪᱮᱫ ᱮ ᱪᱤᱠᱟᱹᱭᱮᱫᱟ, ᱱᱩᱭᱟᱜ ᱠᱟᱱᱰᱚ ᱠᱟᱨᱠᱷᱟᱱᱟ ᱧᱮᱞ ᱛᱟᱭ ᱯᱮ᱾ ᱡᱷᱚᱛᱚ ᱠᱤᱪᱷᱩᱭ ᱟᱬᱜᱚᱭᱟ ᱟᱨ ᱨᱟᱠᱟᱵᱟ᱾ ᱞᱟᱦᱟ ᱫᱚ ᱱᱚᱸᱰᱮ ᱜᱮ ᱡᱟᱢᱟᱧ ᱫᱚᱦᱚᱭᱮᱫ ᱛᱟᱭ ᱛᱟᱦᱮᱸᱫ, ᱫᱤᱭᱮ ᱦᱟᱸᱰᱮᱧ ᱴᱨᱟᱱᱥᱯᱷᱟᱨ ᱠᱟᱜ ᱛᱟᱭᱟ ᱟᱞᱱᱟ ᱨᱮ, ᱟᱡ ᱦᱚᱸ ᱦᱟᱸᱰᱮ ᱜᱤᱧ ᱫᱚᱦᱚᱭᱮᱫ ᱛᱟᱦᱮᱸᱫ, ᱱᱚᱸᱰᱮ ᱠᱷᱩᱵ ᱠᱚᱢ᱾ ᱢᱟᱱᱮ ᱱᱚᱜᱼᱚ ᱱᱚᱝᱠᱟ ᱟᱬᱜᱚᱭᱮᱫᱟ, ᱨᱟᱠᱟᱵ ᱫᱟᱭ ᱥᱟᱨᱟᱠᱷᱚᱱ᱾ ᱤᱱᱟᱹ ᱦᱚᱛᱮᱡ ᱛᱮ ᱦᱟᱸᱰᱮᱧ ᱫᱚᱦᱚ ᱟᱠᱟᱫ ᱛᱟᱭᱟ ᱟᱨ ᱫᱮᱡᱚᱜ ᱠᱟᱱᱟᱭ ᱦᱟᱸᱰᱮ᱾ ᱟᱨ ᱱᱚᱜᱼᱚᱭ ᱱᱚᱣᱟ ᱫᱚ ᱤᱧᱟᱹᱜ ᱠᱟᱱᱟ, ᱤᱧ ᱦᱚᱧ ᱡᱚᱢ ᱞᱮᱫ ᱜᱮ᱾ ᱥᱟᱱᱟᱢ ᱠᱚᱜᱮ ᱥᱟᱹᱜᱩᱱ ᱧᱤᱫᱟᱹ᱾